ᱩᱱᱤ ᱫᱚ ᱚᱱᱟ ᱢᱟᱹᱢᱟᱹᱭ ᱠᱩᱲᱤ ᱫᱚ ᱚᱱᱟ ᱡᱩᱫᱟᱹᱱᱟᱜ ᱧᱟᱢᱟ, ᱚᱱᱟ ᱠᱟᱹᱴᱤᱡᱟᱜ ᱢᱮᱱᱟᱜᱼᱟ᱾ ᱡᱚᱦᱟᱨ, ᱤᱧᱟᱹᱜ ᱧᱩᱛᱩᱢ ᱥᱳᱱᱟ ᱥᱚᱨᱮᱱ, ᱟᱹᱛᱩ ᱜᱚᱞᱚᱢᱡᱷᱚᱲᱟ᱾ ᱢᱟᱲᱟᱝ ᱨᱮ ᱥᱟᱨᱦᱟᱣ ᱤᱧ ᱮᱢᱟᱵᱚᱱ ᱠᱟᱱᱟ ᱱᱚᱣᱟ ᱚᱠᱟ ᱫᱚ ᱟᱥᱟᱢ ᱯᱷᱳᱠᱟᱥ ᱨᱮᱱ ᱥᱟᱱᱟᱢ ᱧᱮᱧᱮᱞᱤᱭᱟᱹ ᱠᱚ, ᱡᱚᱛᱚ ᱠᱚᱜᱮ ᱤᱧ ᱥᱮᱫ ᱠᱷᱚᱱ ᱢᱟᱱᱚᱛ ᱡᱚᱦᱟᱨ᱾ ᱤᱧ ᱞᱟᱦᱟ ᱢᱤᱫ ᱫᱚᱢ ᱤᱧ ᱦᱮᱡ ᱞᱮᱱᱟ, ᱱᱩᱠᱩ ᱱᱚᱰᱮ ᱚᱠᱟ ᱫᱚ ᱢᱤᱫᱴᱮᱡ ᱫᱩᱨᱫᱚᱥᱟ ᱥᱮ ᱚᱱᱠᱟᱱᱟᱜ ᱦᱚᱭ ᱵᱟᱱᱰᱩ ᱦᱮᱡ ᱞᱮᱱ, ᱱᱚᱣᱟ ᱨᱮ ᱤᱧ ᱞᱮᱴ ᱢᱟᱪᱷᱟ ᱛᱮ ᱦᱮᱡ ᱠᱟᱛᱮ ᱢᱤᱫ ᱵᱟᱨ ᱠᱟᱛᱷᱟᱧ ᱮᱢᱟᱫ ᱠᱚ ᱛᱟᱦᱮᱱᱟ ᱠᱤᱪᱨᱤᱡ ᱨᱮᱭᱟᱜ ᱵᱤᱥᱚᱭ᱾ ᱚᱱᱟ ᱠᱤᱪᱨᱤᱡ ᱛᱮᱦᱮᱧ ᱮᱢ ᱦᱟᱹᱴᱤᱧᱟᱫ ᱠᱚᱣᱟ ᱟᱨᱦᱚᱸ, ᱚᱱᱟ ᱵᱤᱥᱚᱭ ᱛᱮᱜᱮ ᱛᱮᱦᱮᱧ ᱱᱚᱰᱮ ᱦᱮᱡ ᱦᱩᱭ ᱞᱮᱱᱟ᱾ ᱟᱨ ᱚᱠᱟ ᱫᱚ ᱢᱤᱫᱴᱮᱡ ᱟᱨᱦᱚᱸ ᱠᱟᱛᱷᱟᱧ ᱨᱚᱲ ᱫᱚᱦᱚ ᱞᱮᱫᱟ, ᱮᱱ ᱦᱤᱞᱳᱜ ᱞᱮ ᱦᱮᱡ ᱞᱮᱱ ᱜᱮᱭᱟ, ᱢᱮᱱᱠᱷᱟᱱ ᱚᱱᱠᱟ ᱯᱩᱥᱴᱟ ᱯᱩᱥᱴᱤ ᱜᱟᱯᱟᱞᱢᱟᱨᱟᱣ ᱵᱟᱝ ᱦᱩᱭ ᱞᱮᱱᱟ, ᱚᱠᱟ ᱫᱚ ᱱᱚᱜᱼᱚᱭ ᱜᱤᱫᱽᱨᱟᱹ ᱯᱟᱲᱦᱟᱜ ᱠᱚ ᱵᱤᱥᱚᱭ ᱛᱮ᱾ ᱟᱫᱚ ᱱᱚᱣᱟ ᱵᱤᱥᱚᱭ ᱛᱮᱞᱮ ᱪᱟᱨᱪᱟ ᱠᱮᱫᱟ᱾ ᱟᱫᱚ ᱡᱟᱹᱨᱩᱲ ᱜᱮ ᱱᱩᱠᱩ ᱢᱤᱫ ᱢᱚᱛ ᱠᱟᱛᱮ ᱜᱟᱯᱟᱞᱢᱟᱨᱟᱣ ᱢᱤᱞᱟᱹᱣ ᱠᱟᱛᱮ ᱤᱧ ᱢᱤᱫᱴᱮᱡ ᱢᱚᱡᱽ ᱥᱟᱞᱦᱟ ᱥᱮ ᱢᱚᱡᱽ ᱚᱱᱠᱟᱱᱟᱜ ᱤᱧ ᱨᱮᱡᱟᱞᱴ ᱠᱚ ᱤᱢᱟᱹᱧᱟ ᱢᱮᱱ ᱠᱟᱛᱮ ᱟᱥᱤᱧ ᱫᱚᱦᱚᱭᱮᱫᱟ᱾ ᱢᱮᱱᱠᱷᱟᱱ ᱱᱤᱛᱚᱜ ᱡᱟ ᱥᱚᱢᱚᱭ ᱤᱧ ᱮᱦᱚᱵ ᱠᱟᱹᱫᱟᱹᱧ, ᱱᱚᱣᱟ ᱮᱦᱚᱵ ᱨᱮᱜᱮ ᱡᱩᱫᱤ ᱟᱨᱦᱚᱸ ᱱᱚᱝᱠᱟ ᱛᱟᱭᱚᱢ ᱫᱟᱨᱟᱢ ᱟᱨᱦᱚᱸ ᱢᱚᱡᱽ ᱱᱟᱯᱟᱭ ᱱᱚᱝᱠᱟ ᱢᱤᱫ ᱵᱟᱨ ᱜᱚᱲᱚᱧ ᱮᱢ ᱤᱫᱤ ᱠᱚᱣᱟ᱾ ᱟᱨ ᱟᱥᱚᱜ ᱠᱟᱹᱱᱟᱹᱧ ᱤᱧ ᱱᱩᱠᱩ ᱵᱤᱥᱚᱭ ᱛᱮ ᱢᱤᱫ ᱵᱟᱨ ᱵᱷᱤᱛᱨᱤ ᱠᱷᱚᱱ ᱢᱤᱫ ᱵᱟᱨ ᱪᱮᱫ ᱠᱚᱪᱚᱝ ᱢᱤᱫ ᱵᱟᱨ ᱜᱚᱲᱚ ᱞᱟᱹᱜᱤᱫ ᱥᱟᱯᱳᱨᱴ ᱡᱟᱜᱮ ᱧᱟᱢᱚᱜ, ᱵᱟᱹᱧ ᱢᱮᱱᱫᱟ ᱱᱤᱛ ᱥᱮ ᱛᱟᱭᱚᱢ ᱛᱮ, ᱡᱟᱦᱟᱸ ᱛᱤ ᱨᱮᱜᱮᱧ ᱧᱟᱢ ᱩᱱ ᱨᱮᱜᱮ ᱫᱟᱲᱮᱭᱟᱜ ᱵᱷᱳᱨᱤᱧ ᱜᱚᱲᱚ ᱟᱠᱚᱣᱟ᱾ ᱤᱧ ᱥᱮᱫ ᱠᱷᱚᱱ ᱱᱚᱣᱟ ᱟᱥᱟᱢ ᱯᱷᱳᱠᱟᱥ ᱥᱮᱫ ᱠᱷᱚᱱ ᱛᱤᱱᱟᱹᱜ ᱧᱮᱧᱮᱞᱤᱭᱟᱹ ᱠᱚ ᱡᱟᱛᱮ ᱟᱯᱮ ᱠᱚ ᱫᱟᱲᱮᱭᱟᱜ ᱵᱷᱳᱨ ᱱᱚᱣᱟ ᱟᱥᱟᱢ ᱯᱷᱳᱠᱟᱥ ᱯᱮ ᱥᱮᱭᱟᱨ ᱛᱟᱵᱚᱱᱟ᱾ ᱪᱮᱫᱟᱜ ᱡᱮ ᱱᱚᱜᱼᱚᱭ ᱚᱠᱟ ᱫᱚ ᱟᱵᱚ ᱟᱥᱟᱢ ᱫᱤᱥᱚᱢ ᱨᱮ ᱚᱠᱟᱴᱟᱜ ᱫᱚ ᱵᱤᱫᱷᱟᱱ ᱥᱚᱵᱷᱟ ᱤᱞᱮᱠᱥᱚᱱ, ᱱᱚᱣᱟ ᱟᱹᱰᱤ ᱥᱩᱨ ᱫᱤᱱ ᱨᱮ ᱢᱮᱱᱟᱜᱼᱟ᱾ ᱟᱨ ᱟᱹᱰᱤ ᱤᱢᱯᱚᱨᱴᱮᱱᱴ ᱡᱤᱱᱤᱥ ᱠᱟᱱᱟ ᱡᱮ ᱵᱷᱳᱴ ᱫᱚ ᱢᱤᱫᱴᱮᱱ ᱱᱟᱜᱚᱨᱤᱠᱛᱚ ᱠᱟᱱᱟ᱾ ᱚᱱᱟᱨᱮ ᱱᱤᱡᱮᱨ ᱡᱩᱫᱤ ᱵᱷᱳᱴ ᱵᱟᱢ ᱮᱢ ᱞᱮᱠᱷᱟᱱ ᱱᱤᱡᱮᱨᱟᱜ ᱚᱠᱟᱴᱟᱜ ᱱᱟᱜᱚᱨᱤᱠᱛᱚ ᱚᱱᱟ ᱪᱟᱵᱟᱜᱼᱟ᱾ ᱚᱱᱟᱛᱮ ᱡᱚᱛᱚ ᱫᱤᱥᱚᱢ ᱦᱚᱲ ᱴᱷᱮᱱ ᱱᱤᱭᱟᱹᱜᱮ ᱱᱮᱦᱚᱨᱤᱧ ᱫᱚᱦᱚᱭᱮᱫᱟ, ᱡᱟᱦᱟᱸᱭ ᱫᱚ ᱡᱟᱦᱟᱸ ᱞᱮᱠᱟ ᱠᱟᱱ ᱠᱷᱟᱡ ᱜᱮ ᱡᱟᱛᱮ ᱱᱚᱣᱟ ᱤᱞᱮᱠᱥᱚᱱ ᱨᱮᱫᱚ ᱡᱟᱛᱮ ᱡᱟᱹᱨᱩᱲ ᱜᱮ ᱟᱵᱚᱣᱟᱜ ᱫᱟᱢᱟᱱᱟᱜ ᱵᱷᱳᱴ ᱮᱢ ᱠᱟᱛᱮ ᱵᱚᱱ ᱛᱟᱦᱮᱱ᱾ ᱟᱨ ᱚᱠᱟ ᱫᱚ ᱱᱚᱜᱼᱚᱭ ᱱᱤᱛᱚᱜ ᱵᱚᱱ ᱧᱮᱞ ᱠᱚᱣᱟ ᱮᱴᱟᱜ ᱡᱟᱹᱛ ᱠᱚ ᱟᱵᱚ ᱛᱟᱞᱟ ᱠᱚᱨᱮ ᱜᱮ ᱢᱮᱱᱟᱜ ᱠᱚᱣᱟ, ᱢᱤᱫ ᱵᱟᱨ ᱩᱱᱠᱩ ᱤᱭᱟᱹ ᱠᱚ ᱥᱮ ᱟᱨ ᱮᱴᱟᱜ ᱡᱟᱹᱛ ᱠᱚ, ᱱᱩᱠᱩ ᱫᱚ ᱵᱷᱳᱴ ᱨᱮᱭᱟᱜ ᱢᱩᱞᱞᱚᱵᱟᱱ ᱠᱚ ᱵᱟᱰᱟᱭᱟ᱾ ᱚᱱᱟᱛᱮ ᱤᱧ ᱱᱤᱭᱟᱹ ᱜᱮ ᱟᱥᱤᱧ ᱫᱚᱦᱚᱭᱮᱫᱟ, ᱡᱟᱛᱮ ᱵᱷᱳᱴ ᱨᱮᱫᱚ ᱡᱟᱦᱟᱸ ᱞᱮᱠᱟ ᱜᱮ ᱡᱟᱦᱟᱸᱭ ᱜᱮ ᱡᱟᱦᱟᱸ ᱡᱟᱭᱜᱟ ᱨᱮᱜᱮ ᱢᱮᱱᱟᱜ ᱵᱚᱱ, ᱡᱟᱦᱟᱸ ᱠᱚᱱᱟ ᱨᱮᱜᱮ ᱢᱮᱱᱟᱜ ᱵᱚᱱ, ᱡᱟᱛᱮ ᱵᱷᱳᱴ ᱮᱢ ᱠᱟᱛᱮ ᱡᱟᱦᱟᱸ ᱥᱮᱫ ᱵᱚᱱ ᱪᱟᱞᱟᱜᱼᱟ᱾ ᱪᱮᱫᱟᱜ ᱡᱮ ᱟᱵᱚ ᱟᱹᱫᱤᱵᱟᱹᱥᱤ ᱡᱟᱹᱛ ᱫᱚ ᱱᱚᱝᱠᱟ ᱠᱟᱱᱟ ᱵᱚᱱ, ᱚᱠᱟᱨᱮ ᱵᱟᱯᱞᱟ, ᱚᱠᱟᱨᱮ ᱵᱷᱟᱸᱰᱟᱱ, ᱚᱠᱟᱨᱮ ᱠᱟᱹᱥᱤᱢᱟ ᱥᱮ ᱚᱠᱟᱨᱮ ᱵᱟᱦᱟ, ᱥᱚᱨᱦᱟᱭ, ᱚᱱᱟ ᱠᱚ ᱫᱤᱱ ᱨᱮ ᱱᱮᱰᱟ ᱠᱟᱛᱮ ᱵᱚᱱ ᱦᱤᱡᱩᱜᱼᱟ᱾ ᱟᱫᱚ ᱱᱤᱭᱟᱹ ᱟᱥᱟᱢ ᱯᱷᱳᱠᱟᱥ ᱫᱟᱨᱟᱭ ᱛᱮ ᱱᱤᱭᱟᱹ ᱜᱮ ᱱᱮᱦᱚᱨᱤᱧ ᱫᱚᱦᱚᱭᱮᱫᱟ ᱫᱤᱥᱚᱢ ᱫᱩᱱᱤᱭᱟᱹ ᱦᱚᱲ ᱴᱷᱮᱱ, ᱡᱟᱛᱮ ᱟᱵᱚᱣᱟᱜ ᱢᱤᱫᱴᱮᱱ ᱱᱤᱭᱚᱢ ᱱᱤᱛᱤ ᱵᱚᱱ ᱵᱟᱸᱫᱷᱟᱣ ᱠᱟᱜ, ᱚᱠᱟ ᱫᱚ ᱟᱵᱚᱣᱟᱜ ᱤᱞᱮᱠᱥᱚᱱ ᱢᱮᱱᱟᱜ ᱛᱟᱵᱚᱱᱟ᱾ ᱧᱮᱞ ᱠᱮᱫ ᱵᱚᱱ ᱟᱵᱚ ᱱᱚᱣᱟ ᱟᱥᱟᱢ ᱫᱤᱥᱚᱢ ᱨᱮ ᱱᱤᱛ ᱦᱟᱹᱵᱤᱡ ᱛᱮ ᱴᱨᱟᱭᱵᱮᱞ ᱨᱮᱭᱟᱜ ᱚᱠᱟᱴᱟᱜ ᱪᱮᱫ ᱦᱚᱸ ᱵᱟᱝ ᱦᱩᱭ ᱠᱟᱱᱟ᱾ ᱚᱱᱟ ᱱᱤᱭᱮᱛᱮ ᱢᱤᱫ ᱵᱟᱨ ᱟᱭᱢᱟ ᱥᱚᱲᱚᱡᱚᱱᱛᱨᱚ ᱠᱟᱛᱮ ᱢᱤᱫ ᱵᱟᱨ ᱟᱭᱢᱟ ᱨᱚᱠᱚᱢ ᱟᱵᱚ ᱚᱥᱩᱵᱤᱫᱷᱟ ᱠᱚ ᱦᱩᱭ ᱦᱚᱪᱚ ᱫᱟᱲᱮᱭᱟᱵᱚᱱᱟ᱾ ᱟᱫᱚ ᱚᱱᱟᱛᱮ ᱱᱤᱭᱟᱹ ᱜᱮ ᱱᱮᱦᱚᱨᱤᱧ ᱫᱚᱦᱚᱭᱮᱫᱟ, ᱡᱟᱛᱮ ᱡᱟᱦᱟᱸ ᱨᱮᱜᱮ ᱢᱮᱱᱟᱜ ᱵᱚᱱ, ᱡᱟᱛᱮ ᱱᱚᱣᱟ ᱤᱞᱮᱠᱥᱚᱱ ᱫᱚ ᱡᱟᱦᱟᱱᱟᱜ ᱤᱞᱮᱠᱥᱚᱱ ᱠᱟᱱ ᱜᱮ, ᱡᱟᱛᱮ ᱮᱱᱦᱚᱸ ᱦᱮᱡ ᱠᱟᱛᱮ ᱟᱵᱚ ᱚᱠᱟᱴᱟᱜ ᱫᱟᱢ ᱨᱮᱱᱟᱜ ᱵᱷᱳᱴ, ᱱᱚᱣᱟ ᱵᱷᱳᱴ ᱮᱢ ᱠᱟᱛᱮ ᱛᱮ ᱱᱤᱡᱮᱨ ᱡᱟᱹᱛ ᱨᱮᱭᱟᱜ ᱟᱭᱰᱮᱱᱴᱤᱴᱤ ᱥᱮ ᱱᱤᱡᱮᱨ ᱚᱠᱟᱴᱟᱜ ᱠᱟᱜᱚᱡᱽ ᱠᱚᱞᱚᱢ ᱨᱮᱭᱟᱜ ᱥᱮ ᱢᱤᱫ ᱵᱟᱨ ᱚᱠᱟᱴᱟᱜ ᱟᱵᱚ ᱨᱮᱭᱟᱜ ᱠᱟᱜᱚᱡᱽ ᱠᱚ ᱟᱥᱤᱧ ᱫᱚᱦᱚ ᱠᱟᱜ ᱠᱟᱱᱟ ᱫᱤᱥᱚᱢ ᱦᱚᱲ ᱠᱚᱴᱷᱮᱱ᱾